ᱯᱟᱹᱨᱤᱥ᱾ ᱯᱟᱹᱨᱤᱥ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱢᱟᱹᱱᱢᱤ ᱠᱚᱣᱟᱜ ᱯᱟᱹᱨᱤᱥ ᱟᱨ ᱢᱤᱫ ᱫᱚ ᱟᱹᱲᱟᱹ ᱨᱮᱭᱟᱜ ᱯᱟᱹᱨᱤᱥ, ᱡᱟᱦᱟᱸ ᱫᱚ ᱯᱟᱨᱴᱥ ᱚᱯᱷ ᱥᱯᱤᱪ ᱵᱚᱱ ᱢᱮᱛᱟᱜ ᱠᱟᱱᱟ᱾ ᱡᱟᱦᱟᱸ ᱟᱹᱲᱟᱹ ᱠᱟᱛᱮ ᱟᱹᱭᱟᱹᱛ ᱛᱮᱭᱟᱨᱚᱜ ᱠᱟᱱᱟ, ᱚᱱᱟᱜᱮ ᱨᱚᱱᱚᱲ ᱨᱮ ᱟᱹᱲᱟᱹ ᱯᱟᱹᱨᱤᱥ ᱠᱚ ᱢᱮᱛᱟᱜᱼᱟ᱾ ᱯᱟᱹᱨᱤᱥ ᱟᱹᱲᱟᱹ, ᱡᱟᱦᱟᱸ ᱫᱚ ᱟᱨᱮ ᱜᱚᱴᱟᱝ ᱦᱟᱹᱴᱤᱧ ᱨᱮ ᱦᱟᱹᱴᱤᱧ ᱟᱠᱟᱱᱟ᱾ ᱢᱤᱫᱟᱜ ᱫᱚ ᱧᱩᱱᱩᱢ ᱯᱟᱹᱨᱤᱥ ᱟᱹᱲᱟᱹ, ᱡᱟᱦᱟᱸ ᱫᱚ ᱱᱟᱣᱩᱱ ᱵᱚᱱ ᱢᱮᱛᱟᱜ ᱠᱟᱱᱟ᱾ ᱵᱟᱨᱟᱜ ᱫᱚ ᱩᱧᱩᱢ ᱯᱟᱹᱨᱤᱥ ᱟᱹᱲᱟᱹ, ᱡᱟᱦᱟᱸ ᱫᱚ ᱯᱨᱚᱱᱟᱣᱩᱱ ᱵᱚᱱ ᱢᱮᱛᱟᱜ ᱠᱟᱱᱟ᱾ ᱛᱮᱥᱟᱨᱟᱜ ᱫᱚ ᱠᱟᱱᱣᱟ ᱯᱟᱹᱨᱤᱥ ᱟᱹᱲᱟᱹ, ᱡᱟᱦᱟᱸ ᱫᱚ ᱵᱷᱟᱨᱵ ᱵᱚᱱ ᱢᱮᱛᱟᱜ ᱠᱟᱱᱟ᱾ ᱯᱩᱱᱟᱜ ᱫᱚ ᱜᱩᱱᱩᱱ ᱯᱟᱹᱨᱤᱥ ᱟᱹᱲᱟᱹ, ᱡᱟᱦᱟᱸ ᱫᱚ ᱮᱰᱡᱮᱠᱴᱤᱵᱷ ᱵᱚᱱ ᱢᱮᱛᱟᱜ ᱠᱟᱱᱟ᱾ ᱢᱚᱬᱮᱭᱟᱱᱟᱜ ᱫᱚ ᱛᱚᱱᱚᱲ ᱯᱟᱹᱨᱤᱥ ᱟᱹᱲᱟᱹ, ᱡᱟᱦᱟᱸ ᱫᱚ ᱮᱰᱵᱷᱟᱨᱵ ᱵᱚᱱ ᱢᱮᱛᱟᱜ ᱠᱟᱱᱟ᱾ ᱛᱩᱨᱩᱭᱟᱜ ᱫᱚ ᱛᱚᱱᱚᱝ ᱯᱟᱹᱨᱤᱥ ᱟᱹᱲᱟᱹ, ᱡᱟᱦᱟᱸ ᱫᱚ ᱠᱚᱱᱡᱟᱝᱥᱮᱱ ᱵᱚᱱ ᱢᱮᱛᱟᱜ ᱠᱟᱱᱟ᱾ ᱮᱭᱟᱭᱟᱜ ᱫᱚ ᱜᱟᱹᱱᱟᱹᱛ ᱯᱟᱹᱨᱤᱥ ᱟᱹᱲᱟᱹ, ᱡᱟᱦᱟᱸ ᱫᱚ ᱯᱳᱥᱴ ᱯᱚᱡᱤᱥᱮᱱ ᱵᱚᱱ ᱢᱮᱛᱟᱜ ᱠᱟᱱᱟ᱾ ᱤᱨᱟᱹᱞᱟᱜ ᱫᱚ ᱦᱟᱱᱟ ᱯᱟᱹᱨᱤᱥ ᱟᱹᱲᱟᱹ, ᱡᱟᱦᱟᱸ ᱫᱚ ᱤᱱᱴᱟᱨᱡᱮᱠᱥᱮᱱ ᱵᱚᱱ ᱢᱮᱛᱟᱜ ᱠᱟᱱᱟ᱾ ᱟᱨ ᱟᱨᱮᱭᱟᱜ ᱫᱚ ᱪᱮᱱᱮᱫ ᱯᱟᱹᱨᱤᱥ ᱟᱹᱲᱟᱹ, ᱡᱟᱦᱟᱸ ᱫᱚ ᱯᱟᱨᱴᱤᱠᱮᱞ ᱵᱚᱱ ᱢᱮᱛᱟᱜ ᱠᱟᱱᱟ᱾ ᱧᱩᱱᱩᱢ ᱯᱟᱹᱨᱤᱥ ᱟᱹᱲᱟᱹ, ᱤᱝᱨᱮᱡᱤ ᱛᱮᱫᱚ ᱱᱟᱣᱩᱱ᱾ ᱧᱩᱱᱩᱢ ᱠᱟᱛᱷᱟ ᱫᱚ ᱧᱩᱢ ᱠᱷᱚᱱ ᱦᱮᱡ ᱟᱠᱟᱱᱟ᱾ ᱧᱩᱢ ᱢᱮᱱᱮᱫ ᱪᱷᱟᱹᱴᱭᱟᱹᱨ, ᱡᱟᱦᱟᱸ ᱟᱹᱲᱟᱹᱛᱮ ᱡᱟᱦᱟᱸᱭ ᱥᱮ ᱡᱟᱦᱟᱱᱟᱜ ᱧᱩᱢᱚᱜ ᱥᱮ ᱪᱷᱟᱹᱴᱭᱟᱹᱨᱚᱜᱼᱟ, ᱚᱱᱟᱜᱮ ᱧᱩᱱᱩᱢ ᱵᱚ ᱢᱮᱛᱟᱜᱼᱟ᱾ ᱡᱮᱞᱮᱠᱟ, ᱜᱩᱨᱩ ᱜᱚᱢᱠᱮ ᱫᱚ ᱰᱟᱦᱟᱨᱰᱤ ᱨᱮ ᱡᱟᱱᱟᱢ ᱞᱮᱱᱟᱭ᱾ ᱟᱞᱮ ᱫᱚ ᱞᱚᱱᱰᱚᱱ ᱨᱮᱞᱮ ᱛᱟᱦᱮᱱᱟ᱾ ᱱᱚᱰᱮ ᱜᱩᱨᱩ ᱜᱚᱢᱠᱮ, ᱰᱟᱦᱟᱨᱰᱤ ᱟᱨ ᱞᱚᱱᱰᱚᱱ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱩᱧᱩᱢ ᱯᱟᱹᱨᱤᱥ ᱟᱹᱲᱟᱹ, ᱤᱝᱨᱮᱡᱤ ᱛᱮᱫᱚ ᱯᱨᱚᱱᱟᱣᱩᱱ᱾ ᱧᱩᱱᱩᱢ ᱵᱮᱜᱚᱨ ᱡᱟᱦᱟᱸᱭ ᱥᱮ ᱥᱮ ᱡᱟᱦᱟᱱᱟᱜ ᱧᱩᱢᱚᱜᱼᱟ, ᱚᱱᱟᱜᱮ ᱩᱧᱩᱢ ᱠᱚ ᱢᱮᱛᱟᱜᱼᱟ᱾ ᱡᱮᱞᱮᱠᱟ, ᱥᱤᱝᱨᱟᱹᱭᱮ ᱥᱮᱨᱮᱧ ᱮᱫᱟ, ᱩᱱᱤ ᱫᱚ ᱵᱷᱟᱜᱮ ᱥᱮᱨᱮᱧ ᱥᱤᱠᱟᱹᱨᱤᱭᱟᱹ ᱠᱟᱱᱟᱭ᱾ ᱤᱧ ᱵᱟᱵᱟ ᱫᱚ ᱢᱟᱪᱮᱫ ᱠᱟᱱᱟᱭ᱾ ᱱᱚᱰᱮ ᱩᱱᱤ ᱫᱚ ᱟᱨ ᱤᱧ, ᱱᱚᱣᱟ ᱫᱚ ᱩᱧᱩᱢ ᱯᱟᱹᱨᱤᱥ ᱟᱹᱲᱟᱹ ᱠᱟᱱᱟ᱾ ᱠᱟᱱᱣᱟ ᱯᱟᱹᱨᱤᱥ ᱟᱹᱲᱟᱹ, ᱤᱝᱨᱮᱡᱤ ᱛᱮᱫᱚ ᱵᱷᱟᱨᱵ᱾ ᱡᱟᱦᱟᱸ ᱟᱹᱲᱟᱹᱛᱮ ᱠᱟᱱᱣᱟ ᱢᱮᱱᱮᱫ ᱠᱟᱹᱢᱤ ᱵᱩᱡᱷᱟᱹᱜᱼᱟ, ᱚᱱᱟᱜᱮ ᱠᱟᱱᱣᱟ ᱠᱚ ᱢᱮᱛᱟᱜᱼᱟ᱾ ᱡᱮᱞᱮᱠᱟ, ᱟᱦᱞᱟᱭ ᱡᱚᱢ ᱮᱫᱟ, ᱯᱟᱹᱨᱥᱤ ᱚᱞᱚᱜ ᱠᱟᱱᱟᱭ᱾ ᱱᱚᱰᱮ ᱡᱚᱢ ᱟᱨ ᱚᱞᱚᱜ ᱫᱚ ᱠᱟᱱᱣᱟ ᱯᱟᱹᱨᱤᱥ ᱟᱹᱲᱟᱹ ᱠᱟᱱᱟ᱾ ᱜᱩᱱᱩᱱ ᱯᱟᱹᱨᱤᱥ ᱟᱹᱲᱟᱹ, ᱤᱝᱨᱮᱡᱤ ᱛᱮᱫᱚ ᱮᱰᱡᱮᱠᱴᱤᱵᱷ ᱵᱚᱱ ᱢᱮᱛᱟᱜ ᱠᱟᱱᱟ᱾ ᱡᱟᱦᱟᱸ ᱟᱹᱲᱟᱹᱛᱮ ᱧᱩᱱᱩᱢ ᱟᱨ ᱩᱧᱩᱢ ᱨᱮᱭᱟᱜ ᱫᱟᱭ, ᱫᱚᱥ, ᱜᱩᱱ, ᱪᱩᱨᱤᱛ, ᱞᱮᱠᱷᱟ ᱡᱚᱠᱷᱟ ᱮᱢᱟᱱ ᱠᱚ ᱵᱩᱡᱷᱟᱹᱜᱼᱟ, ᱚᱱᱟᱜᱮ ᱜᱩᱱᱩᱱ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱱᱚᱣᱟ ᱵᱩᱨᱩ ᱟᱹᱰᱤ ᱩᱥᱩᱞ ᱜᱮᱭᱟ᱾ ᱯᱩᱸᱰ ᱵᱤᱨ ᱵᱟᱦᱟ᱾ ᱱᱚᱰᱮ ᱩᱥᱩᱞ ᱟᱨ ᱯᱩᱸᱰ ᱫᱚ ᱜᱩᱱᱩᱱ ᱯᱟᱹᱨᱤᱥ ᱟᱹᱲᱟᱹ ᱠᱟᱱᱟ᱾ ᱛᱚᱱᱚᱲ ᱯᱟᱹᱨᱤᱥ ᱟᱹᱲᱟᱹ, ᱡᱟᱦᱟᱸ ᱫᱚᱠᱚ ᱢᱮᱱᱫᱟ ᱮᱰᱵᱷᱟᱨᱵ, ᱡᱟᱦᱟᱸ ᱟᱹᱲᱟᱹᱛᱮ ᱠᱟᱱᱣᱟ ᱨᱮᱭᱟᱜ ᱫᱟᱭ, ᱫᱚᱥ, ᱜᱩᱱ, ᱪᱚᱨᱤᱛ, ᱞᱮᱠᱷᱟ ᱡᱚᱠᱷᱟ ᱮᱢᱟᱱ ᱠᱚ ᱵᱩᱡᱷᱟᱹᱜᱼᱟ, ᱚᱱᱟᱜᱮ ᱛᱚᱱᱚᱲ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱯᱚᱨᱟᱭᱱᱤ, ᱵᱟᱹᱭ ᱵᱟᱹᱭ ᱛᱮ ᱛᱟᱲᱟᱢ ᱢᱮ, ᱤᱯᱤᱞ ᱠᱚ ᱡᱤᱲᱤᱫ ᱡᱤᱲᱤᱫᱚᱜ ᱠᱟᱱᱟ᱾ ᱱᱚᱰᱮ ᱵᱟᱹᱭ ᱵᱟᱹᱭ ᱟᱨ ᱡᱤᱲᱤᱫ ᱡᱤᱲᱤᱫᱚᱜ, ᱚᱱᱟ ᱫᱚ ᱛᱚᱱᱚᱲ ᱯᱟᱹᱨᱤᱥ ᱟᱹᱲᱟᱹ ᱠᱟᱱᱟ᱾ ᱛᱚᱱᱚᱝ ᱯᱟᱹᱨᱤᱥ ᱟᱹᱲᱟᱹ, ᱡᱟᱦᱟᱸ ᱫᱚᱠᱚ ᱢᱮᱱᱫᱟ ᱠᱚᱱᱡᱟᱝᱥᱮᱱ, ᱡᱟᱦᱟᱸ ᱟᱹᱲᱟᱹ ᱛᱮ ᱵᱟᱨᱭᱟ ᱟᱹᱭᱟᱹᱛᱮ ᱛᱚᱸᱜᱮᱭᱟ, ᱚᱱᱠᱟᱱ ᱟᱹᱲᱟᱹ ᱠᱚᱜᱮ ᱛᱚᱱᱚᱝ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱨᱚᱲ ᱢᱮ ᱟᱨ ᱵᱟᱝᱠᱷᱟᱱ ᱞᱟᱸᱫᱟᱭ ᱢᱮ᱾ ᱛᱩᱢᱫᱟᱜ ᱮᱯ ᱤᱱᱥᱴᱚᱞ ᱢᱮ, ᱮᱸᱰᱮᱠᱷᱟᱱ ᱥᱮᱨᱮᱧ ᱠᱚᱢ ᱰᱟᱣᱩᱱᱞᱳᱰ ᱫᱟᱲᱮᱭᱟᱜᱼᱟ᱾ ᱱᱚᱰᱮ ᱟᱨ ᱵᱟᱝᱠᱷᱟᱱ ᱟᱨ ᱮᱸᱰᱮᱠᱷᱟᱱ ᱫᱚ ᱛᱚᱱᱚᱝ ᱯᱟᱹᱨᱤᱥ ᱟᱹᱲᱟᱹ ᱠᱟᱱᱟ᱾ ᱜᱟᱹᱱᱟᱹᱴ ᱯᱟᱹᱨᱤᱥ ᱟᱹᱲᱟᱹ, ᱡᱟᱦᱟᱸ ᱫᱚᱠᱚ ᱢᱮᱱᱫᱟ ᱯᱳᱥᱴ ᱯᱚᱡᱤᱥᱚᱱ᱾ ᱡᱟᱦᱟᱸ ᱟᱹᱲᱟᱹ ᱫᱚ ᱮᱴᱟᱜ ᱟᱹᱲᱟᱹ ᱥᱟᱶ ᱜᱟᱹᱴ ᱢᱤᱫ ᱠᱟᱛᱮ ᱟᱹᱭᱟᱹᱛ ᱨᱮᱭᱟᱜ ᱢᱮᱱᱮᱛ ᱮ ᱯᱷᱩᱴᱮᱞ ᱦᱚᱪᱚᱭᱟ, ᱚᱱᱠᱟᱱ ᱟᱹᱲᱟᱹ ᱠᱚᱜᱮ ᱜᱟᱹᱱᱟᱹᱴ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱞᱟᱦᱟ ᱛᱮᱭᱟᱜ ᱠᱟᱛᱷᱟ ᱠᱚᱫᱚ ᱟᱞᱚᱢ ᱞᱟᱹᱭᱟ, ᱢᱟᱢᱟ ᱛᱟᱠᱚ ᱴᱷᱮᱱ ᱥᱮᱱᱚᱜ ᱢᱮ᱾ ᱱᱚᱰᱮ ᱛᱮᱭᱟᱜ ᱟᱨ ᱴᱷᱮᱱ ᱫᱚ ᱜᱟᱹᱱᱟᱹᱴ ᱯᱟᱹᱨᱤᱥ ᱟᱹᱲᱟᱹ ᱠᱟᱱᱟ᱾ ᱦᱟᱱᱟᱣ ᱯᱟᱹᱨᱤᱥ ᱟᱹᱲᱟᱹ, ᱡᱟᱦᱟᱸ ᱫᱚ ᱤᱱᱴᱟᱨᱡᱮᱠᱥᱮᱱ, ᱡᱟᱦᱟᱸ ᱟᱹᱲᱟᱹᱛᱮ ᱢᱟᱱᱟᱣ ᱵᱟᱛᱟᱣ, ᱫᱩᱠ ᱢᱩᱦᱤᱢ, ᱨᱟᱹᱥᱠᱟᱹ ᱦᱚᱢᱚᱨ ᱨᱮᱭᱟᱜ ᱠᱟᱛᱷᱟ ᱠᱚ ᱵᱩᱡᱷᱟᱹᱜᱼᱟ, ᱚᱱᱠᱟᱱ ᱟᱹᱲᱟᱹ ᱠᱚᱜᱮ ᱦᱟᱱᱟᱣ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱫᱮᱞᱟ ᱥᱮ ᱦᱤᱡᱩᱜ ᱢᱮ ᱞᱚᱜᱚᱱ᱾ ᱮᱦᱳ, ᱟᱢᱟᱜ ᱧᱩᱛᱩᱢ ᱫᱚ ᱪᱮᱫ? ᱱᱚᱰᱮ ᱫᱮᱞᱟ ᱥᱮ ᱟᱨ ᱮᱦᱳ ᱫᱚ ᱦᱟᱱᱟᱣ ᱯᱟᱹᱨᱤᱥ ᱟᱹᱲᱟᱹ ᱠᱚ ᱢᱮᱛᱟᱜᱼᱟ᱾ ᱡᱮᱱᱮᱛ ᱯᱟᱹᱨᱤᱥ ᱟᱹᱲᱟᱹ, ᱡᱟᱦᱟᱸ ᱫᱚ ᱯᱟᱨᱴᱤᱠᱮᱞ ᱠᱚ ᱢᱮᱛᱟᱜ ᱠᱟᱱᱟ, ᱡᱟᱦᱟᱸ ᱟᱹᱲᱟᱹᱛᱮ ᱜᱟᱹᱱᱟᱹᱴ, ᱛᱚᱱᱚᱲ, ᱛᱚᱱᱚᱝ ᱟᱨ ᱠᱟᱱᱣᱟ ᱮᱢᱟᱱ ᱮᱴᱟᱜ ᱟᱹᱲᱟᱹ ᱠᱚ ᱥᱟᱶ ᱡᱮᱞᱮᱫ ᱠᱟᱛᱮ ᱚᱱᱟ ᱟᱹᱲᱟᱹ ᱨᱮᱭᱟᱜ ᱠᱟᱹᱢᱤ ᱫᱟᱲᱮ ᱦᱟᱨᱟᱜ ᱠᱟᱱᱟ, ᱚᱱᱠᱟᱱ ᱟᱹᱲᱟᱹ ᱠᱚᱜᱮ ᱡᱮᱱᱮᱛ ᱯᱟᱹᱨᱤᱥ ᱟᱹᱲᱟᱹ ᱠᱚ ᱢᱮᱛᱟᱜᱼᱟ᱾ ᱡᱮᱞᱮᱠᱟ, ᱦᱮᱸᱪᱚ, ᱤᱧ ᱫᱚ ᱵᱟᱹᱧ ᱵᱟᱰᱟᱭᱟ, ᱩᱱᱤ ᱛᱟᱦᱮᱱ ᱛᱩᱞᱩᱡ ᱟᱢ ᱪᱮᱫᱟᱜ ᱮᱢ ᱦᱮᱡ ᱮᱱᱟ? ᱱᱚᱰᱮ ᱦᱮᱸᱪᱚ ᱟᱨ ᱛᱩᱞᱩᱡ ᱫᱚ ᱡᱮᱱᱮᱛ ᱯᱟᱹᱨᱤᱥ ᱟᱹᱲᱟᱹ ᱠᱟᱱᱟ᱾